ᱜᱤᱫᱽᱨᱟᱹᱭ ᱵᱮᱱᱟᱜ ᱠᱟᱱᱟ᱾ ᱢᱟᱱᱮ ᱱᱚᱣᱟ ᱫᱚ ᱵᱚᱝᱥᱚ ᱯᱚᱨ ᱫᱚ ᱱᱤᱡᱮᱨᱟᱜ ᱥᱚᱢᱯᱚᱛᱛᱤ ᱞᱮᱠᱟ ᱠᱚ ᱚᱱᱟ ᱠᱚ ᱵᱮᱱᱟᱣ ᱤᱫᱤᱭᱮᱫᱼᱟ᱾ ᱟᱨ ᱚᱱᱟ ᱠᱟᱨᱚᱱ ᱛᱮᱜᱮ ᱟᱵᱚᱣᱟᱜ ᱥᱚᱢᱟᱡᱽ ᱨᱮ ᱩᱱᱠᱩ ᱜᱮᱠᱚ ᱪᱟᱹᱞᱩᱭᱮᱫᱼᱟ ᱚᱱᱟ ᱰᱟᱹᱱ ᱰᱟᱸᱰᱚᱢ ᱡᱚᱨᱤᱢᱟᱱᱟ ᱟᱨ ᱥᱚᱢᱟᱡᱽ ᱵᱚᱦᱤᱥᱠᱟᱨ ᱫᱚ᱾ ᱟᱵᱚ ᱱᱚᱣᱟ ᱜᱮ ᱫᱟᱹᱵᱤ ᱵᱚ ᱫᱚᱦᱚ ᱠᱮᱜᱼᱟ, ᱨᱟᱥᱴᱨᱚᱯᱚᱛᱤ ᱱᱚᱰᱮ ᱵᱷᱤᱰᱤᱭᱳ ᱢᱟᱫᱽᱫᱷᱚᱢ ᱛᱮ ᱨᱟᱥᱴᱨᱚᱯᱚᱛᱤ ᱴᱷᱮᱱ ᱪᱟᱞᱟᱜ ᱢᱟ ᱟᱨ ᱟᱞᱮᱭᱟᱜ ᱱᱚᱣᱟ ᱥᱚᱢᱟᱡᱽ ᱥᱩᱫᱷᱟᱹᱨᱚᱜ ᱢᱟ᱾ ᱟᱵᱚᱣᱟᱜ ᱥᱚᱢᱟᱡᱽ ᱨᱮ ᱨᱩᱢᱩᱜ ᱵᱩᱞᱩᱜ ᱰᱟᱹᱱ ᱰᱟᱸᱰᱚᱢ ᱢᱮᱱᱟᱜᱼᱟ ᱪᱮ ᱵᱟᱝ? ᱨᱩᱢᱩᱜ ᱠᱟᱱᱟ ᱠᱚ, ᱵᱩᱞᱩᱜ ᱠᱟᱱᱟ ᱠᱚ ᱟᱨ ᱵᱩᱞ ᱠᱟᱛᱮ ᱠᱚ ᱫᱟᱞᱮᱫ ᱵᱚᱱᱟ᱾ ᱟᱨ ᱚᱱᱟ ᱫᱚ ᱢᱟᱹᱡᱷᱤᱭᱟᱜ ᱜᱮ ᱱᱚᱣᱟ ᱫᱚ ᱠᱷᱚᱢᱚᱛᱟ ᱠᱟᱱᱟ᱾ ᱢᱟᱹᱡᱷᱤ ᱱᱚᱣᱟᱭ ᱥᱩᱫᱷᱟᱹᱨ ᱢᱟ ᱟᱨ ᱟᱛᱳ ᱨᱮᱱ ᱥᱟᱱᱟᱢ ᱦᱚᱲ ᱠᱚ ᱟᱛᱮᱫ ᱱᱟᱯᱟᱭ ᱦᱚᱲ ᱠᱚ ᱵᱟᱪᱷᱟᱣ ᱩᱰᱩᱝᱮ ᱢᱟ᱾ ᱡᱟᱦᱟᱸᱭ ᱫᱚ ᱚᱞᱚᱜ ᱮ ᱵᱟᱰᱟᱭᱟ, ᱵᱩᱫᱽᱫᱷᱤ ᱢᱮᱱᱟᱜ ᱛᱟᱭᱟ, ᱥᱟᱢᱟᱡᱤᱠ, ᱫᱷᱟᱨᱢᱤᱠ ᱟᱨ ᱨᱟᱡᱽᱱᱤᱛᱤᱠ ᱜᱮᱭᱟᱱ ᱢᱮᱱᱟᱜ ᱟᱠᱟᱫ ᱛᱟᱭᱟ, ᱚᱱᱠᱟᱱ ᱵᱮᱥ ᱦᱚᱲ ᱵᱟᱪᱷᱟᱣ ᱩᱰᱩᱝ ᱠᱟᱛᱮ ᱟᱹᱛᱩ ᱫᱤᱥᱚᱢ ᱨᱮᱱ ᱢᱤᱫᱴᱮᱱ ᱢᱟᱹᱞᱤᱠ ᱵᱚ ᱵᱮᱱᱟᱣᱮᱭᱟ᱾ ᱩᱱᱤ ᱫᱚ ᱢᱤᱫ ᱥᱮᱨᱢᱟ ᱞᱟᱹᱜᱤᱫ᱾ ᱛᱮᱦᱮᱧ ᱱᱩᱭ ᱴᱷᱤᱠ ᱠᱮᱫ ᱠᱷᱟᱡ ᱫᱚ ᱠᱟᱞᱚᱢ ᱫᱚ ᱮᱴᱟᱜ ᱦᱚᱸ ᱵᱚ ᱵᱟᱪᱷᱟᱣ ᱫᱟᱲᱮᱭᱟᱜᱼᱟ᱾ ᱱᱚᱣᱟ ᱛᱟᱦᱮᱱ ᱠᱷᱟᱱ ᱱᱚᱜᱼᱚᱭ ᱡᱮ ᱡᱟᱦᱟᱸ ᱡᱳᱨ ᱡᱚᱵᱚᱥᱛᱤ ᱠᱚ ᱪᱟᱞᱟᱣᱮᱫᱼᱟ, ᱱᱚᱣᱟ ᱵᱟᱠᱚ ᱪᱟᱞᱟᱣ ᱫᱟᱲᱮᱭᱟᱜᱼᱟ᱾ ᱟᱨ ᱱᱚᱣᱟ ᱵᱮᱥ ᱦᱩᱭ ᱞᱮᱱᱠᱷᱟᱱ, ᱱᱚᱣᱟ ᱱᱤᱭᱚᱢ ᱞᱟᱹᱜᱩ ᱞᱮᱱᱠᱷᱟᱱ ᱜᱮ ᱟᱵᱚᱣᱟᱜ ᱩᱱᱱᱚᱛᱤ ᱦᱩᱭᱩᱜᱼᱟ᱾ ᱚᱞ ᱯᱟᱲᱦᱟᱣ ᱴᱷᱤᱠ ᱥᱚᱨᱠᱟᱨ ᱦᱚᱸ ᱟᱵᱚᱭ ᱵᱟᱛᱟᱣ ᱫᱟᱲᱮᱭᱟᱵᱚᱱᱟ, ᱟᱵᱚ ᱵᱚ ᱡᱩᱢᱤᱫᱚᱜᱼᱟ ᱮᱸᱰᱮᱠᱷᱟᱱ, ᱴᱷᱤᱠ ᱥᱮ ᱵᱟᱝᱟ? ᱟᱫᱚ ᱱᱚᱣᱟ ᱤᱥᱩ ᱥᱟᱢᱟᱝ ᱠᱟᱛᱮ ᱜᱮ ᱱᱚᱜᱼᱚᱭ ᱛᱮᱦᱮᱧ 2 ᱜᱷᱚᱱᱴᱟ ᱵᱚ ᱫᱷᱚᱨᱱᱟᱭᱮᱱᱟ᱾ ᱟᱫᱚ ᱱᱚᱣᱟ ᱫᱚ ᱞᱮᱛᱟᱲ ᱛᱟᱦᱮᱱᱟ᱾ ᱟᱵᱚ ᱯᱨᱚᱛᱛᱮᱠᱴᱤ ᱵᱤᱰᱤᱳ ᱚᱯᱷᱤᱥ ᱦᱩᱭᱩᱜ, ᱛᱷᱟᱱᱟ ᱢᱟᱫᱽᱫᱷᱚᱢ ᱛᱮ ᱦᱩᱭᱩᱜ, ᱱᱚᱣᱟ ᱞᱮᱛᱟᱲ ᱡᱟᱹᱨᱤ ᱛᱟᱦᱮᱱᱟ᱾ ᱟᱫᱚ ᱥᱚᱯᱛᱟᱦ ᱥᱚᱯᱛᱟᱦ ᱱᱚᱣᱟ ᱦᱚᱸᱵᱚ ᱠᱚᱨᱟᱣ ᱫᱟᱲᱮᱭᱟᱜᱼᱟ᱾ ᱟᱫᱚ ᱱᱚᱣᱟ ᱫᱚ ᱡᱟᱹᱨᱤ ᱦᱮᱱᱟᱜᱼᱟᱱ᱾ ᱟᱵᱚ ᱱᱮᱠᱥᱴ ᱥᱚᱯᱛᱟᱦ ᱦᱚᱸ ᱟᱵᱚ ᱱᱚᱝᱠᱟ ᱵᱚ ᱥᱟᱯᱲᱟᱣ ᱫᱟᱲᱮᱭᱟᱜᱼᱟ᱾ ᱟᱵᱚᱨᱮᱱ ᱡᱟᱦᱟᱸᱭ ᱵᱞᱚᱠ ᱥᱚᱵᱷᱟᱯᱚᱛᱤ ᱟᱨ ᱥᱮᱠᱨᱮᱴᱟᱨᱤ ᱢᱮᱱᱟᱜ ᱠᱤᱱᱟ ᱥᱚᱛᱤᱥ ᱢᱟᱱᱰᱤ ᱟᱨ ᱨᱚᱧᱡᱤᱛ ᱵᱟᱥᱠᱮ, ᱯᱟᱨᱜᱟᱱᱟ ᱨᱟᱢᱠᱨᱤᱥᱱᱚ ᱴᱩᱰᱩ ᱢᱮᱱᱟᱜ ᱟᱠᱟᱫᱮᱭᱟ, ᱫᱷᱚᱨᱚᱢ ᱯᱨᱮᱥᱤᱰᱮᱱᱴ ᱠᱨᱤᱥᱱᱚ ᱯᱚᱫᱚ ᱢᱩᱨᱢᱩ ᱢᱮᱱᱟᱜ ᱟᱠᱟᱫᱮᱭᱟ, ᱱᱩᱠᱩ ᱠᱚ ᱥᱟᱯᱲᱟᱣᱟ ᱟᱨ ᱠᱚ ᱞᱟᱹᱭ ᱟᱵᱚᱱᱟ᱾ ᱞᱮᱠᱤᱱ ᱯᱨᱚᱛᱤ ᱥᱚᱯᱛᱟᱦᱚ ᱦᱩᱭ ᱞᱮᱱᱠᱷᱟᱱ ᱵᱮᱥᱚᱜᱚᱜᱼᱟ᱾ ᱟᱨ ᱱᱤᱭᱟᱹ ᱵᱟᱨ ᱫᱚ ᱱᱮᱠᱥᱴ ᱫᱚ ᱵᱨᱤᱦᱚᱥᱯᱚᱛᱤᱵᱟᱨ ᱦᱩᱭ ᱞᱮᱱᱠᱷᱟᱱ ᱥᱟᱸᱜᱮ ᱦᱚᱲ ᱦᱚᱸᱠᱚ ᱵᱩᱡᱽ ᱫᱟᱲᱮᱭᱟᱜᱼᱟ᱾ ᱱᱚᱣᱟ ᱵᱩᱡᱽ ᱞᱮᱠᱷᱟᱱ ᱥᱟᱸᱜᱮ ᱦᱚᱲ ᱠᱚ ᱪᱮᱫ ᱠᱚ ᱢᱮᱱ ᱠᱟᱱᱟ ᱩᱱᱟᱹᱜ ᱯᱟᱥᱱᱟᱜᱼᱟ᱾ ᱟᱵᱚ ᱦᱚᱲ ᱵᱚ ᱠᱚᱢ ᱫᱟᱲᱮᱭᱟᱜᱼᱟ, ᱢᱮᱱᱠᱷᱟᱱ ᱥᱟᱹᱨᱤᱭᱟᱜ ᱵᱚ ᱨᱚᱲ ᱠᱟᱱᱟ᱾ ᱟᱫᱚ ᱟᱵᱚ ᱫᱚᱠᱚ ᱢᱮᱱᱟ, "ᱥᱟᱸᱜᱮ ᱦᱚᱲ ᱵᱟᱠᱚ ᱦᱤᱡᱩᱜ ᱠᱟᱱ ᱫᱚ᱾" ᱥᱟᱸᱜᱮ ᱦᱚᱲ ᱠᱚ ᱢᱮᱱᱫᱟ, "2 ᱡᱩᱠᱛᱚ 2 ᱥᱚᱢᱟᱱ 6᱾" ᱟᱫᱚ ᱴᱷᱤᱠ ᱠᱟᱱᱟ ᱱᱚᱣᱟ? ᱚᱱᱟ 6 ᱫᱚ ᱰᱷᱮᱨ ᱜᱮᱫᱚ, 2 ᱡᱩᱠᱛᱚ 2 ᱥᱚᱢᱟᱱ 4 ᱫᱚ ᱠᱚᱢ ᱜᱮᱫᱚ᱾ ᱰᱷᱮᱨ ᱥᱮᱫ ᱵᱚ ᱪᱟᱞᱟᱜᱼᱟ, ᱰᱷᱮᱨ ᱫᱚᱠᱚ ᱩᱱᱠᱩ ᱫᱚᱠᱚ ᱮᱲᱮ ᱜᱮᱭᱟ, ᱵᱟᱠᱚ ᱵᱟᱲᱟᱭᱟ ᱟᱨ ᱵᱟᱠᱚ ᱵᱩᱡᱽ ᱟᱠᱟᱫᱼᱟ᱾ ᱛᱮᱦᱮᱧ ᱵᱩᱡᱽ ᱟᱠᱟᱫ ᱟᱵᱚ, ᱚᱱᱟᱛᱮ ᱟᱵᱚ ᱠᱚ ᱢᱮᱱᱟ, ᱵᱩᱡᱟᱱ ᱦᱚᱲ ᱫᱚ ᱡᱩᱫᱤ, ᱥᱚᱝᱵᱤᱫᱷᱟᱱ ᱫᱚ ᱚᱱᱠᱟᱱ ᱡᱤᱱᱤᱥ ᱠᱟᱱᱟ, ᱡᱚᱛᱚ ᱦᱚᱲ ᱴᱷᱮᱱ ᱥᱚᱢᱟᱱ ᱞᱟᱹᱜᱩᱜᱼᱟ᱾ ᱟᱨ ᱟᱵᱚ ᱥᱟᱹᱨᱤᱭᱟᱜ ᱵᱚ ᱢᱮᱱ ᱠᱟᱱᱟ, ᱥᱟᱹᱨᱤᱭᱟᱜ ᱵᱚ ᱠᱟᱹᱢᱤ ᱠᱟᱱᱟ, ᱱᱚᱣᱟ ᱠᱤᱱᱛᱩ ᱢᱤᱫ ᱫᱤᱱ ᱦᱤᱞᱳᱜ ᱡᱤᱛᱠᱟᱹᱨᱚᱜᱼᱟ ᱵᱚ᱾ ᱟᱫᱚ ᱚᱱᱟ ᱦᱚᱛᱮ ᱠᱚᱢ ᱟᱨ ᱰᱷᱮᱨ ᱫᱚ ᱟᱞᱚᱯᱮ ᱩᱭᱦᱟᱹᱨ ᱛᱟᱵᱚᱱᱟ, ᱟᱵᱚᱣᱟᱜ ᱠᱟᱹᱢᱤ ᱠᱟᱹᱢᱤ ᱤᱫᱤᱭᱟᱵᱚ᱾ ᱥᱤᱥᱴᱮᱢ ᱛᱮᱵᱚ ᱠᱟᱹᱢᱤ ᱠᱟᱱᱟ, ᱥᱤᱥᱴᱮᱢ ᱢᱤᱫ ᱫᱤᱱ ᱡᱤᱛᱠᱟᱹᱨ ᱵᱚᱱᱟ᱾ ᱴᱷᱤᱠ ᱜᱮᱭᱟ? ᱟᱫᱚ ᱠᱷᱟᱴᱚ ᱢᱟᱪᱷᱟᱛᱮ ᱤᱧ ᱟᱯᱮ ᱛᱟᱞᱟᱨᱮ ᱱᱩᱱᱟᱹᱜ ᱜᱤᱧ ᱞᱟᱹᱭ ᱠᱮᱜᱼᱟ᱾ ᱟᱵᱚᱨᱮᱱ ᱡᱟᱦᱟᱸᱭ ᱠᱚ ᱵᱚᱞᱚ ᱞᱮᱱᱟ, ᱩᱱᱠᱩ ᱴᱷᱮᱱ ᱠᱷᱚᱱᱟᱜ ᱢᱤᱫ ᱦᱚᱲ ᱴᱷᱮᱱ ᱠᱷᱚᱱᱟᱜ ᱠᱟᱛᱷᱟ ᱵᱚ ᱟᱸᱡᱚᱢᱟ, ᱦᱮᱸ, ᱡᱮ ᱚᱸᱰᱮ ᱪᱮᱫ ᱠᱚ ᱜᱟᱞᱢᱟᱨᱟᱣ ᱠᱮᱫᱟ ᱟᱨ ᱩᱱᱤ ᱟᱵᱚ ᱨᱟᱥᱴᱨᱚᱯᱚᱛᱤ ᱥᱮᱫ ᱵᱷᱮᱡᱟᱭᱟᱭ ᱥᱮ ᱵᱟᱝᱟ᱾ ᱴᱷᱤᱠ ᱜᱮᱭᱟ, ᱢᱟ ᱥᱟᱱᱟᱢ ᱠᱚ ᱡᱚᱦᱟᱨ ᱤᱧ ᱯᱟᱦᱴᱟ ᱥᱮᱫ ᱠᱷᱚᱱᱟᱜ᱾ ᱢᱟ, ᱚᱠᱚᱭ ᱠᱚ? ᱢᱟ, ᱢᱮᱰᱟᱢ᱾